ᱡᱚᱦᱟᱨ ᱜᱮ ᱛᱟᱠᱚ, ᱪᱮᱫ ᱞᱮᱠᱟ ᱦᱮᱱᱟᱜ ᱵᱚᱱᱟ? ᱤᱧ ᱫᱚ ᱯᱟᱞᱮᱧ ᱱᱟᱯᱟᱭ ᱜᱮᱭᱟ᱾ ᱱᱟᱯᱟᱭ ᱫᱚ ᱵᱟᱹᱧ ᱱᱟᱯᱟᱭᱟ, ᱪᱮᱫᱟᱜ ᱥᱮ ᱥᱟᱹᱨᱫᱤ ᱵᱩᱠᱷᱟᱨ ᱛᱮ ᱟᱹᱰᱤ ᱜᱟᱱ ᱵᱟᱝ ᱴᱷᱤᱠ ᱦᱚᱲᱢᱚ ᱠᱚ ᱵᱩᱡᱷᱟᱹᱜ ᱠᱟᱱᱟ᱾ ᱟᱨ ᱢᱟᱸᱫᱟ ᱛᱮ ᱮᱠᱫᱚᱢ ᱱᱚᱝᱠᱟ ᱵᱩᱡᱷᱟᱹᱜ ᱠᱟᱱᱟ, ᱫᱟᱠᱟ ᱡᱚᱢ ᱵᱟᱝ ᱥᱟᱱᱟ ᱠᱟᱱᱟ, ᱥᱮ ᱡᱟᱦᱟᱸ ᱨᱮ ᱪᱮᱫ ᱦᱚᱸ ᱵᱟᱝ ᱢᱚᱱᱮ ᱠᱟᱱᱟ᱾ ᱛᱚ ᱯᱟᱞᱮ ᱟᱯᱮ ᱫᱚᱯᱮ ᱱᱟᱯᱟᱭ ᱜᱮᱭᱟ, ᱤᱧ ᱫᱚ ᱵᱟᱹᱧ ᱱᱟᱯᱟᱭᱟ, ᱪᱮᱫᱟᱜ ᱥᱮ ᱥᱟᱹᱨᱫᱤ ᱵᱩᱠᱷᱟᱨ ᱛᱮ ᱛᱷᱚᱲᱟ ᱵᱮᱥ ᱵᱟᱭ ᱵᱩᱡᱷᱟᱹᱜ ᱠᱟᱱᱟ᱾ ᱛᱚ ᱜᱟᱛᱮ ᱠᱚ, ᱛᱚᱵᱩ ᱠᱟᱛᱷᱟᱭᱟ, ᱚᱞᱪᱤᱠᱤ ᱨᱮᱭᱟᱜ ᱱᱤᱛ ᱦᱚᱸ ᱵᱤᱨᱳᱫᱷ ᱦᱩᱭᱩᱜ ᱠᱟᱱ ᱜᱮᱭᱟ, ᱥᱮ ᱵᱤᱨᱳᱫᱷᱮᱫ ᱜᱮᱭᱟ ᱠᱚ᱾ ᱛᱚᱠᱚ ᱢᱮᱱᱫᱟ ᱵᱤᱜᱽᱜᱟᱱᱤ ᱜᱮᱭᱟ, ᱥᱮ ᱚᱠᱚᱭ ᱫᱚᱠᱚ ᱢᱮᱱᱫᱟ ᱵᱤᱜᱽᱜᱟᱱᱤ ᱜᱮᱭᱟ᱾ ᱛᱚ ᱤᱧ ᱱᱚᱣᱟᱧ ᱢᱮᱱ ᱛᱟᱵᱚᱱᱟ, ᱡᱩᱫᱤ ᱚᱞᱪᱤᱠᱤ ᱛᱮ ᱱᱚᱰᱮ ᱦᱩᱭ ᱞᱮᱱᱠᱷᱟᱱ, ᱟᱵᱚ ᱥᱟᱱᱛᱟᱲᱤ ᱨᱟᱡᱽ ᱵᱷᱟᱥᱟ ᱦᱩᱭ ᱞᱮᱱᱠᱷᱟᱱ, ᱛᱚ ᱵᱟᱦᱨᱮ ᱨᱮᱱ ᱠᱟᱱᱟ ᱠᱚ, ᱩᱱᱠᱩ ᱯᱟᱲᱦᱟᱜ ᱦᱩᱭᱩᱜ ᱛᱟᱠᱚᱣᱟ, ᱩᱱᱠᱩ ᱵᱟᱠᱚ ᱵᱚᱞᱚ ᱫᱟᱲᱮᱭᱟᱜᱼᱟ᱾ ᱪᱮᱫᱟᱜ ᱥᱮ ᱟᱨ ᱡᱩᱫᱤ ᱡᱟᱦᱟᱸ ᱯᱮ ᱵᱤᱨᱳᱫᱷᱮᱫ ᱠᱟᱱᱟ, ᱚᱸᱰᱮ ᱫᱮᱵᱽᱱᱟᱜᱚᱨᱤ ᱜᱮ ᱦᱩᱭᱩᱜ ᱫᱚᱨᱠᱟᱨ᱾ ᱢᱮᱱᱠᱷᱟᱱ ᱟᱨ ᱯᱮ ᱢᱮᱱᱟ 1932 ᱠᱷᱟᱛᱤᱭᱟᱱ ᱞᱟᱹᱜᱩ ᱞᱮᱠᱷᱟᱡ ᱫᱚ ᱵᱚᱞᱮ ᱱᱚᱸᱰᱮᱱᱟᱜ ᱥᱛᱷᱟᱱᱤᱭᱚ ᱱᱤᱛᱤ ᱦᱩᱭᱩᱜᱼᱟ᱾ ᱟᱨᱮ ᱵᱷᱟᱹᱭ, ᱱᱚᱸᱰᱮ ᱦᱟᱥᱟ ᱵᱷᱟᱥᱟ ᱵᱟᱝ ᱛᱟᱦᱮᱱ ᱠᱷᱟᱡ ᱫᱚ ᱵᱟᱦᱨᱮ ᱨᱮᱠᱚ ᱵᱚᱞᱚᱜ ᱜᱮᱭᱟ᱾ ᱱᱚᱸᱰᱮᱱᱟᱜ ᱡᱮ ᱵᱟᱝ ᱪᱮᱧᱡᱚᱜᱼᱟ, ᱛᱚᱵ ᱛᱚᱠ ᱫᱚ ᱱᱚᱸᱰᱮ ᱠᱷᱚᱱ ᱵᱟᱦᱨᱮ ᱦᱚᱲ ᱫᱚ ᱵᱚᱞᱚᱜ ᱛᱮᱜᱮ ᱠᱚ ᱛᱟᱦᱮᱱᱟ᱾ ᱡᱩᱫᱤ ᱪᱮᱧᱡᱚᱜᱼᱟ, ᱛᱚ ᱢᱮᱱᱠᱷᱟᱱ ᱫᱚ ᱵᱟᱠᱚ ᱵᱚᱞᱚᱜᱼᱟ᱾ ᱛᱚ ᱵᱟᱲᱟᱭ ᱠᱚ ᱵᱟᱦᱨᱮ ᱠᱚᱨᱮᱱ ᱟᱹᱰᱤ ᱜᱟᱱ ᱠᱚ ᱟᱵᱚᱣᱟᱜ ᱱᱚᱣᱟ ᱡᱷᱟᱲᱠᱷᱚᱸᱰ ᱨᱮᱠᱚ ᱵᱚᱞᱚᱜ ᱠᱟᱱᱟ᱾ 60-40 ᱛᱟᱦᱮᱸ ᱠᱟᱱᱟ ᱱᱚᱣᱟ, ᱢᱟᱱᱮ 60% ᱫᱚ ᱱᱚᱰᱮᱱ ᱠᱚ ᱡᱷᱟᱲᱠᱷᱚᱸᱰ ᱨᱮᱱ ᱟᱨ 40% ᱫᱚ ᱵᱟᱦᱨᱮ ᱨᱮᱱ᱾ ᱛᱚ ᱚᱱᱟ ᱫᱚ ᱢᱟᱱ ᱞᱮ ᱡᱮ ᱚᱠᱟ ᱞᱮᱠᱟ ᱦᱩᱭᱩᱜ ᱠᱟᱱᱟ ᱦᱟᱨ ᱥᱴᱮᱴ ᱨᱮᱭᱟᱜ ᱫᱚ, ᱚᱱᱟ ᱫᱚ ᱵᱟᱹᱱᱩᱜ, ᱢᱟᱱ ᱞᱮ 5 ᱭᱟ 10% ᱠᱚ ᱮᱢᱚᱜᱼᱟ᱾ ᱩᱥᱠᱮ ᱵᱟᱫ ᱠᱚ 90% ᱭᱟ 55% ᱥᱟᱱᱟᱢᱟᱜ ᱠᱚ ᱦᱟᱢᱮᱴᱟ᱾ ᱛᱚ ᱱᱚᱣᱟ ᱢᱟᱛᱚ ᱟᱹᱰᱤ ᱥᱚᱨᱟᱥᱚᱨᱤ ᱜᱟᱞᱟᱛ ᱜᱮ ᱦᱩᱭᱩᱜ ᱠᱟᱱᱟ᱾ ᱛᱚ ᱪᱤᱠᱟᱹᱭᱟᱵᱚᱱ ᱛᱮ ᱱᱚᱰᱮᱱᱟᱜ ᱡᱟᱵ ᱛᱟᱠ ᱟᱵᱚᱣᱟᱜ ᱢᱟᱱᱮ ᱦᱟᱥᱟ ᱵᱷᱟᱥᱟ ᱟᱵᱚᱣᱟᱜ ᱥᱮ ᱵᱟᱵᱚ ᱪᱮᱧᱡᱽ ᱞᱮᱠᱷᱟᱡ ᱫᱚ ᱵᱟᱝ ᱦᱩᱭᱩᱜᱼᱟ᱾ ᱛᱚ ᱱᱚᱰᱮᱱ ᱠᱚᱫᱚ ᱯᱟᱲᱦᱟᱜ ᱦᱩᱭᱩᱜ ᱛᱟᱠᱚᱣᱟ᱾ ᱪᱮᱫᱟᱜ ᱥᱮ ᱥᱟᱱᱛᱟᱲᱤ ᱡᱩᱫᱤ ᱡᱷᱟᱲᱠᱷᱚᱸᱰᱤ ᱠᱟᱱᱟ, ᱡᱷᱟᱲᱠᱷᱚᱸᱰᱤ ᱛᱮ ᱯᱟᱲᱦᱟᱜ ᱦᱩᱭᱩᱜ ᱛᱟᱭᱟ, ᱛᱚᱵᱮ ᱛᱚ ᱩᱱᱤ ᱱᱚᱰᱮᱱ ᱰᱤᱜᱽᱨᱤᱭ ᱧᱟᱢᱟ᱾ ᱟᱨ ᱵᱟᱠᱷᱟᱡ ᱫᱚ ᱪᱤᱠᱟᱹᱛᱮᱭ ᱧᱟᱢᱟ? ᱟᱢ ᱫᱚ ᱱᱚᱰᱮ ᱡᱷᱟᱲᱠᱷᱚᱸᱰᱤ ᱜᱮᱭᱟ ᱠᱟᱱᱟ, ᱛᱚ ᱡᱷᱟᱲᱠᱷᱚᱸᱰᱤ ᱵᱟᱝ ᱠᱟᱛᱮ ᱟᱢ ᱫᱚ ᱚᱠᱟ ᱠᱷᱚᱱ ᱵᱚᱞᱚᱜ? ᱛᱚ ᱚᱱᱟᱜᱤᱧ ᱢᱮᱱ ᱛᱟᱵᱚᱱᱟ, ᱟᱞᱚᱵᱚ ᱵᱤᱨᱳᱫᱷᱟᱜ ᱢᱟ᱾ ᱟᱨ ᱡᱟᱦᱟᱸ ᱵᱚ ᱢᱮᱱᱮᱫᱼᱟ ᱥᱤᱜ ᱟᱨ ᱥᱤᱛ, ᱥᱟᱜ ᱟᱨ ᱥᱟᱵ, ᱱᱚᱣᱟ ᱨᱮᱭᱟᱜ ᱴᱚᱱ ᱫᱚ ᱟᱞᱟᱜᱽ ᱟᱞᱟᱜᱽ ᱜᱮᱭᱟ᱾ ᱵᱷᱟᱞᱮ ᱟᱵᱚ ᱡᱷᱟᱲᱠᱷᱚᱸᱰ ᱨᱮᱱ, ᱟᱵᱚ ᱡᱷᱟᱲᱠᱷᱚᱸᱰ ᱨᱮᱱ ᱠᱟᱱ ᱜᱮᱭᱟ, ᱚᱠᱟ ᱥᱮᱫ ᱫᱚᱠᱚ ᱢᱮᱱᱟ ᱥᱤᱫᱽ ᱢᱮ, ᱚᱠᱟ ᱫᱚᱠᱚ ᱢᱮᱱᱟ ᱥᱤᱜᱽ ᱢᱮ᱾ ᱱᱚᱣᱟ ᱨᱮᱭᱟᱜ ᱴᱚᱱ ᱫᱚ ᱵᱟᱵᱚ ᱢᱮᱱ ᱫᱟᱲᱮᱭᱟᱜᱼᱟ᱾ ᱢᱟᱱᱮ ᱢᱤᱫᱴᱮᱡ ᱟᱛᱳ ᱨᱮᱜᱮ ᱢᱤᱫᱴᱮᱡ ᱦᱚᱲ, ᱢᱟᱱᱮ ᱢᱤᱫᱴᱮᱡ ᱟᱛᱳ ᱨᱮᱜᱮ ᱠᱤᱱ ᱧᱟᱯᱟᱢ ᱮᱱᱟ, ᱩᱱᱤ ᱢᱮᱱᱟ ᱥᱤᱫ ᱠᱮᱫᱟᱢ? ᱦᱮᱸᱧ ᱥᱤᱫ ᱠᱮᱫᱟ᱾ ᱩᱱᱤ ᱢᱮᱱᱟ ᱥᱤᱫ ᱠᱮᱫᱟᱢ? ᱦᱮᱸᱧ ᱥᱤᱫ ᱠᱮᱫᱟ᱾ ᱛᱚ ᱱᱚᱝᱠᱟ ᱜᱮ ᱢᱮᱱᱟᱜᱼᱟ, ᱟᱨᱦᱚᱸ ᱟᱭᱢᱟ ᱜᱚᱴᱮᱡ ᱢᱮᱱᱟᱜᱼᱟ᱾ ᱪᱮᱫ ᱪᱮᱫ ᱡᱮᱞᱮᱠᱟ ᱵᱚᱱᱟ, ᱧᱟᱢ ᱠᱮᱫᱟᱢ, ᱧᱟᱢ ᱠᱮᱫᱟᱢ᱾ ᱛᱚ ᱚᱱᱠᱟ ᱜᱮ ᱟᱞᱟᱜᱽ ᱟᱞᱟᱜᱽ ᱜᱮ, ᱢᱟᱱᱮ ᱱᱚᱣᱟ ᱨᱮᱭᱟᱜ ᱴᱳᱱ ᱫᱚ ᱡᱚᱛᱚ ᱥᱮᱫ ᱫᱚ ᱵᱷᱮᱜᱟᱨ ᱵᱷᱮᱜᱟᱨ ᱜᱮ ᱛᱟᱦᱮᱱ ᱠᱟᱱᱟ᱾ ᱱᱚᱣᱟ ᱫᱚ ᱢᱟᱱᱮ ᱱᱚᱣᱟ ᱴᱳᱱ, ᱢᱟᱱᱮ ᱟᱵᱚ ᱫᱚ ᱢᱟᱱᱮ ᱚᱞ ᱪᱤᱠᱤ ᱦᱩᱭᱩᱜ ᱨᱮᱦᱚᱸ, ᱚᱞ ᱪᱤᱠᱤ ᱛᱮᱜᱮ ᱵᱚ ᱚᱞᱟ᱾ ᱟᱵᱚ ᱪᱮᱫ ᱞᱮᱠᱟ ᱟᱵᱚ ᱥᱮᱫ ᱵᱚ ᱚᱞᱟ, ᱚᱱᱠᱟ ᱜᱮᱵᱚ ᱚᱞᱟ᱾ ᱯᱷᱮᱰᱚᱜ ᱢᱮ, ᱫᱮᱡᱚᱜ ᱢᱮ, ᱟᱨ ᱟᱬᱜᱚᱱ ᱢᱮ, ᱫᱮᱡᱚᱜ ᱢᱮ᱾ ᱱᱚᱣᱟ ᱫᱚ ᱢᱟᱱᱮ ᱡᱮ ᱵᱷᱮᱜᱟᱨ ᱴᱚᱴᱷᱟ ᱥᱮᱫ ᱫᱚ ᱵᱷᱮᱜᱟᱨ ᱧᱚᱜ ᱠᱚ ᱨᱚᱲᱟ᱾ ᱟᱵᱚ ᱡᱷᱟᱲᱠᱷᱚᱸᱰ ᱨᱮ ᱱᱚᱛᱮ ᱴᱟᱴᱟ ᱥᱮᱫ ᱫᱚᱵᱚ ᱨᱚᱲᱟ ᱟᱬᱜᱚᱱ ᱢᱮ ᱠᱚ ᱨᱚᱲᱟ, ᱟᱬᱜᱚᱱ ᱢᱮ, ᱫᱮᱡᱚᱜ ᱢᱮ᱾ ᱟᱨ ᱟᱵᱚ ᱱᱚᱛᱮ ᱫᱩᱢᱠᱟ ᱥᱮᱫ ᱫᱚ ᱚᱱᱟ ᱯᱷᱮᱰᱚᱜ ᱢᱮ, ᱫᱮᱡᱚᱜ ᱢᱮ᱾ ᱛᱚ ᱱᱚᱣᱟ ᱨᱮᱭᱟᱜ ᱴᱳᱱ ᱫᱚ ᱵᱷᱮᱜᱟᱨ ᱜᱮᱭᱟ, ᱞᱮᱠᱤᱱ ᱪᱤᱠᱤ ᱫᱚ ᱚᱱᱟᱜᱮ᱾ ᱪᱤᱠᱤ ᱫᱚ ᱚᱞ ᱪᱤᱠᱤ ᱛᱮᱜᱮ ᱦᱩᱭᱩᱜ ᱫᱚᱨᱠᱟᱨ ᱠᱟᱱᱟ᱾ ᱛᱚ ᱟᱹᱰᱤᱜᱟᱱ ᱵᱚ ᱧᱮᱞᱮᱫ ᱜᱮᱭᱟ, ᱚᱱᱮ ᱚᱱᱠᱟ ᱠᱚ ᱚᱠᱚᱭ ᱠᱚ ᱨᱚᱲᱮᱫᱼᱟ, ᱱᱚᱣᱟ ᱫᱚ ᱟᱵᱤᱜᱽᱜᱟᱱᱤ ᱜᱮᱭᱟ, ᱚᱠᱚᱭ ᱫᱚ ᱠᱟᱱᱟ ᱵᱤᱜᱽᱜᱟᱱᱤ ᱜᱮᱭᱟ᱾ ᱵᱷᱟᱹᱭ, ᱱᱚᱣᱟ ᱫᱚ ᱡᱟᱦᱟᱸᱭ ᱨᱮ ᱯᱚᱱᱰᱤᱛ ᱨᱚᱜᱷᱩᱱᱟᱛᱷ ᱢᱩᱨᱢᱩᱭ ᱵᱮᱱᱟᱣ ᱟᱠᱟᱫ, ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ᱾ ᱛᱚ ᱱᱩᱭ ᱫᱚ, ᱱᱩᱭ ᱦᱚᱸ ᱩᱱᱟᱹᱜ ᱡᱟᱱᱠᱟᱨᱤ ᱥᱚᱵ ᱥᱚᱢᱚᱭ ᱫᱚ ᱛᱟᱦᱮᱸ ᱞᱮᱱ ᱛᱟᱭ ᱜᱮᱭᱟ ᱵᱷᱟᱹᱭ, ᱡᱩᱫᱤ ᱠᱚᱢ ᱵᱷᱟᱞᱮ ᱡᱟᱦᱟᱸ ᱛᱤᱱᱟᱹᱜ ᱜᱮ ᱚᱞᱚᱜ ᱯᱟᱲᱦᱟᱜ ᱞᱮᱱ, ᱟᱭᱟᱜ ᱰᱤᱜᱽᱨᱤ ᱛᱮ, ᱢᱮᱱᱠᱷᱟᱱ ᱢᱤᱫᱴᱮᱡ ᱫᱚ ᱟᱵᱚᱱᱟᱜ ᱯᱟᱦᱪᱟᱱ, ᱟᱵᱚᱣᱟᱜ ᱩᱯᱨᱩᱢ ᱛᱚᱭ ᱫᱚᱦᱚ, ᱢᱟᱱᱮ ᱫᱚᱦᱚ ᱵᱮᱱᱟᱣ ᱮᱱᱟ᱾ ᱢᱟᱱᱞᱮ ᱡᱮ ᱟᱵᱚᱣᱟᱜ ᱫᱚ ᱪᱤᱠᱤ ᱵᱟᱝ ᱛᱟᱦᱮᱸ ᱠᱟᱱᱟ, ᱚᱱᱟ ᱱᱤᱛ ᱮᱴᱟᱜ ᱦᱚᱲᱟᱜ ᱛᱮᱵᱚ ᱢᱮᱱ ᱠᱮᱭᱟ, ᱢᱟᱱᱞᱮ ᱮᱴᱟᱜ ᱦᱚᱲᱟᱜ ᱵᱚ ᱟᱯᱱᱟᱨ ᱠᱮᱭᱟ ᱜᱟᱹᱜᱤ ᱜᱚ ᱢᱮᱱᱛᱮ, ᱛᱚ ᱩᱱᱤ ᱠᱚᱢ ᱯᱟᱹᱛᱭᱟᱹᱣ ᱠᱚᱜᱼᱟ? ᱦᱟᱱᱮ ᱢᱟᱱᱮ ᱟᱯᱱᱟᱨ ᱜᱚᱜᱚ ᱡᱮ ᱛᱟᱦᱮᱱᱟ, ᱩᱱᱤ ᱜᱮ ᱢᱮᱱᱟ, "ᱦᱮᱸ, ᱱᱩᱭ ᱫᱚ ᱟᱢ ᱜᱚ ᱥᱮ ᱵᱟᱵᱟ ᱠᱟᱱᱟᱭ", ᱟᱨ ᱵᱟᱹᱠᱤ ᱵᱟᱪᱟᱞ ᱫᱚ ᱵᱟᱠᱚ ᱢᱮᱱᱟ᱾ ᱪᱮᱫᱟᱜ ᱥᱮ ᱠᱟᱹᱠᱤ ᱜᱚᱭ ᱡᱟᱦᱟᱸᱭᱮ ᱢᱮᱛᱟᱭᱟ, "ᱱᱩᱭ ᱫᱚ ᱚᱠᱚᱭ ᱠᱟᱱᱟᱭ?" ᱯᱟᱹᱛᱭᱟᱹᱜ ᱟᱠᱚ ᱢᱮᱱᱛᱮ, ᱩᱱᱤ ᱢᱟᱱᱮ ᱟᱯᱱᱟᱨ ᱜᱚᱜᱚ ᱠᱟᱱᱟᱭ ᱥᱮ ᱵᱟᱵᱟ ᱠᱟᱱᱟᱭ, ᱵᱟᱠᱚ ᱯᱟᱹᱛᱭᱟᱹᱜᱼᱟ᱾ ᱚᱱᱟ ᱞᱮᱠᱟ ᱪᱤᱠᱤ ᱫᱚ ᱫᱚᱨᱠᱟᱨ ᱜᱮ, ᱢᱟᱱᱮ ᱡᱮᱞᱮᱠᱟ ᱟᱵᱚ ᱵᱚ ᱚᱞ ᱮᱫᱟ ᱡᱷᱟᱲᱠᱷᱚᱸᱰ ᱨᱮ, ᱥᱮ ᱡᱷᱟᱲᱠᱷᱚᱸᱰ ᱨᱮ ᱵᱷᱮᱜᱟᱨ ᱵᱷᱮᱜᱟᱨ ᱥᱮ ᱚᱞᱚᱜᱚᱜ ᱠᱟᱱᱟ ᱱᱤᱛᱚᱜ ᱫᱚ ᱴᱚᱯᱤᱠ ᱫᱚ᱾ ᱟᱫᱚ ᱤᱱᱟᱹᱜ ᱫᱚ ᱦᱟᱱᱛᱮ ᱱᱟᱛᱮᱜ ᱜᱮᱭᱟ, ᱟᱨ ᱩᱱᱟᱹᱜ ᱵᱚ ᱥᱟᱵ ᱠᱷᱟᱡ ᱫᱚ ᱛᱟᱵ ᱢᱟ ᱦᱩᱭᱮᱱ ᱛᱟᱵᱮ᱾ ᱟᱨ ᱵᱚ ᱢᱮᱱᱟ ᱟᱹᱨᱤᱪᱟᱹᱞᱤ ᱵᱚᱫᱚᱞᱚᱜ, ᱵᱟᱝ ᱵᱚᱫᱚᱞᱚᱜ, ᱪᱮᱫᱟᱜ ᱥᱮ ᱟᱵᱚ 5 ᱫᱤᱱ ᱵᱚ ᱥᱚᱦᱨᱟᱭᱚᱜ ᱠᱟᱱᱟ, 5 ᱫᱤᱱ ᱵᱚ ᱥᱚᱦᱨᱟᱭᱚᱜᱼᱟ, ᱟᱨ ᱚᱱᱛᱮ ᱡᱩᱫᱤ ᱠᱚ ᱥᱚᱦᱨᱟᱭᱚᱜ ᱠᱟᱱᱟ 3 ᱫᱤᱱ, ᱛᱚ ᱚᱱᱛᱮ ᱠᱚ 3 ᱫᱤᱱ ᱠᱚ ᱥᱚᱦᱨᱟᱭᱚᱜᱼᱟ᱾ ᱛᱚ ᱵᱟᱝᱜᱟᱞ ᱨᱮ ᱠᱚ ᱥᱚᱦᱨᱟᱭᱚᱜᱼᱟ, ᱥᱮ ᱚᱱᱛᱮ 3 ᱫᱤᱱ ᱥᱮ 5 ᱫᱤᱱ᱾ ᱛᱚ ᱡᱟᱦᱟᱸᱭ ᱜᱮ ᱡᱟᱦᱟᱸ ᱞᱮᱠᱟ ᱥᱚᱦᱨᱟᱭ ᱫᱟᱲᱮᱭᱟᱜ, ᱱᱚᱣᱟ ᱫᱚ ᱵᱟᱝ ᱠᱟᱱᱟ ᱡᱮ ᱯᱩᱨᱟᱹ ᱴᱚᱴᱷᱟ ᱴᱚᱴᱷᱟ ᱵᱷᱮᱜᱟᱨ ᱜᱮᱭᱟ᱾ ᱛᱚ ᱢᱟᱱ ᱞᱤᱭᱟ ᱡᱮ ᱵᱮᱝᱜᱟᱞ ᱥᱮᱫ ᱫᱚ ᱚᱱᱛᱮᱱᱟᱜ ᱡᱩᱫᱟᱹ ᱧᱚᱜ, ᱱᱚᱛᱮᱱᱟᱜ ᱡᱩᱫᱟᱹ ᱧᱚᱜ, ᱟᱞᱟᱜᱽ, ᱢᱟᱱᱮ ᱴᱚᱱ ᱡᱟᱦᱟᱸ ᱨᱮᱠᱚ ᱢᱮᱱᱟ ᱟᱞᱟᱜᱽ ᱟᱞᱟᱜᱽ, ᱢᱤᱫᱴᱮᱡ ᱡᱤᱱᱤᱥ ᱜᱮ ᱯᱮᱭᱟ ᱯᱩᱱᱭᱟ ᱵᱚ ᱢᱮᱛᱟᱜᱼᱟ᱾ ᱛᱚ ᱠᱳᱭ ᱵᱷᱤ ᱡᱤᱱᱤᱥ, ᱢᱟᱱᱮ ᱡᱟᱦᱟᱸᱭ ᱜᱮ, ᱡᱟᱦᱟᱱᱟᱜ ᱡᱤᱱᱤᱥ ᱜᱮᱵᱚ ᱢᱮᱛᱟᱜᱼᱟ, ᱢᱟᱱᱮ ᱟᱞᱮ ᱱᱚᱛᱮ ᱢᱟᱥᱮ ᱱᱤᱛ ᱵᱚ ᱧᱮᱞᱟ, ᱢᱟᱱᱮ ᱚᱠᱚᱭ ᱫᱚ ᱢᱮᱱᱟ ᱦᱟᱲᱟᱢ ᱵᱟ, ᱚᱠᱚᱭ ᱫᱚ ᱰᱚᱲᱚ ᱵᱟ, ᱚᱠᱚᱭ ᱫᱚ ᱢᱮᱱᱟ ᱫᱟᱠᱟ ᱵᱟ, ᱚᱠᱚᱭ ᱫᱚ ᱢᱟᱢᱟ ᱵᱟ, ᱚᱠᱚᱭ ᱫᱚ ᱱᱟᱱᱟ ᱱᱟᱹᱱᱤ ᱞᱮᱠᱟ, ᱚᱠᱚᱭ ᱫᱚ ᱫᱤᱠᱩ ᱛᱮᱦᱚᱸ ᱵᱚ ᱨᱚᱲ ᱟᱠᱚᱣᱟ᱾ ᱟᱫᱚ ᱱᱚᱣᱟ ᱫᱚ ᱵᱟᱝ ᱵᱟᱹᱲᱤᱡᱚᱜ ᱠᱟᱱᱟ, ᱛᱚ ᱵᱟᱹᱲᱤᱡᱚᱜ ᱠᱟᱱ ᱜᱮᱭᱟ᱾ ᱛᱚ ᱚᱱᱟᱜᱤᱧ ᱢᱮᱱ ᱛᱟᱵᱚᱱᱟ, ᱱᱚᱣᱟ ᱨᱮᱫᱚ ᱟᱞᱚᱵᱚᱱ ᱵᱤᱨᱳᱫᱟᱜ ᱢᱟ, ᱪᱮᱫᱟᱜ ᱥᱮ ᱟᱨ ᱦᱩᱭᱩᱜᱼᱟ ᱟᱵᱚ ᱱᱚᱣᱟ ᱥᱟᱱᱛᱟᱲᱤ ᱟᱵᱚᱣᱟᱜ ᱪᱤᱠᱤ, ᱟᱵᱚᱣᱟᱜ ᱵᱷᱟᱥᱟ ᱡᱩᱫᱤ ᱨᱟᱥᱴᱨᱚ ᱵᱷᱟᱥᱟ ᱦᱩᱭ ᱞᱮᱱᱠᱷᱟᱡ ᱱᱚᱰᱮ ᱡᱷᱟᱲᱠᱷᱚᱸᱰ ᱨᱮ, ᱛᱚ ᱵᱟᱦᱨᱮ ᱨᱮᱱ ᱦᱚᱸ ᱵᱟᱠᱚ ᱵᱚᱞᱚ ᱫᱟᱲᱮᱭᱟᱜᱼᱟ, ᱩᱱᱠᱩ ᱵᱚᱞᱚᱜ ᱛᱮ ᱥᱚᱢᱚᱭ ᱯᱟᱲᱟᱣ ᱟᱠᱚᱣᱟ᱾ ᱪᱮᱫᱟᱜ ᱥᱮ ᱨᱟᱥᱴᱨᱤᱭᱚ ᱵᱷᱟᱥᱟ ᱞᱮᱠᱷᱟᱡ ᱱᱚᱰᱮ ᱚᱞ ᱪᱤᱠᱤ ᱛᱮᱠᱚ ᱚᱞᱚᱜ ᱦᱩᱭᱩᱜ ᱛᱟᱠᱚᱣᱟ, ᱡᱟᱦᱟᱸᱭ ᱠᱟᱱ ᱜᱮ᱾ ᱦᱮᱸ, ᱫᱮᱵᱽᱱᱟᱜᱚᱨᱤ ᱛᱟᱦᱮᱱ ᱜᱮᱭᱟ, ᱢᱟᱱᱮ ᱩᱱᱠᱩ ᱫᱚ ᱚᱱᱟ ᱦᱚᱸ ᱛᱟᱦᱮᱱ ᱜᱮᱭᱟ, ᱡᱟᱦᱟᱸᱭ ᱜᱮ ᱡᱟᱦᱟᱱᱟᱜ ᱛᱮᱜᱮ ᱯᱟᱲᱦᱟᱣ ᱫᱟᱲᱮᱭᱟᱜ, ᱥᱮ ᱵᱟᱝ ᱫᱚ ᱵᱟᱝ ᱠᱟᱱᱟ, ᱞᱮᱠᱤᱱ ᱯᱷᱟᱥᱴ ᱫᱚ ᱞᱮᱝᱜᱩᱭᱮᱡᱽ ᱫᱚ ᱱᱚᱣᱟ ᱦᱩᱭᱩᱜ ᱦᱚᱪᱚᱭ ᱜᱮ᱾ ᱟᱨ ᱵᱚ ᱢᱮᱱᱟ ᱵᱚᱞᱮ ᱦᱤᱱᱫᱤ ᱜᱮ ᱦᱩᱭᱩᱜ ᱛᱮᱜᱮ, ᱱᱚᱣᱟ ᱫᱚ ᱥᱮᱠᱮᱱᱰ, ᱱᱚᱣᱟ ᱫᱚ ᱱᱤᱭᱚᱢ ᱵᱟᱭ ᱢᱮᱱᱟ ᱚᱠᱟᱨᱮ, ᱡᱚᱛᱚ ᱡᱟᱭᱜᱟ ᱨᱮᱜᱮ ᱟᱠᱚᱣᱟᱜ ᱯᱷᱟᱥᱴ ᱞᱮᱝᱜᱩᱭᱮᱡᱽ ᱢᱮᱱᱟᱜᱼᱟ᱾ ᱛᱚ ᱚᱱᱟ ᱛᱮᱜᱤᱧ ᱢᱮᱱᱟ ᱟᱵᱚ ᱦᱚᱸ ᱱᱚᱰᱮ ᱫᱚ ᱦᱩᱭᱩᱜ ᱫᱚᱨᱠᱟᱨ ᱠᱟᱱ ᱜᱮᱭᱟ ᱯᱷᱟᱥᱴ ᱞᱮᱝᱜᱩᱭᱮᱡᱽ ᱥᱟᱱᱛᱟᱞᱤ᱾ ᱟᱨ ᱱᱚᱣᱟ ᱴᱚᱱ ᱵᱚ ᱢᱮᱱᱮᱫᱼᱟ, ᱱᱚᱣᱟ ᱴᱚᱱ ᱫᱚ, ᱱᱚᱣᱟ ᱨᱚᱲ ᱫᱚ ᱛᱷᱚᱲᱟ ᱵᱷᱮᱜᱟᱨ ᱵᱷᱮᱜᱟᱨ ᱜᱮ ᱛᱟᱦᱮᱱ ᱠᱟᱱ ᱜᱮᱭᱟ᱾ ᱢᱤᱫ ᱟᱛᱳ ᱨᱮᱜᱮ ᱵᱟᱨ ᱠᱤᱥᱤᱢ ᱠᱚ ᱨᱚᱲ ᱠᱷᱟᱡ ᱫᱚ ᱢᱟᱱ ᱞᱤᱭᱟ ᱡᱟᱭ, ᱟᱨ ᱛᱷᱚᱲᱟ ᱢᱟᱱᱮ ᱥᱟᱺᱜᱤᱧ ᱥᱟᱺᱜᱤᱧ ᱫᱚ ᱟᱨ ᱪᱮᱫ ᱞᱮᱠᱟ ᱠᱚ ᱨᱚᱲᱟ, ᱛᱚ ᱵᱷᱮᱜᱟᱨ ᱜᱮᱛᱚ᱾ ᱛᱚ ᱚᱱᱟᱛᱮ ᱱᱚᱝᱠᱟ ᱟᱞᱚ ᱵᱚ ᱥᱟᱵ ᱢᱟ᱾ ᱟᱨ ᱡᱟᱦᱟᱸ ᱠᱟᱱᱟ ᱚᱱᱟ ᱜᱮᱵᱚ, ᱟᱨ ᱱᱚᱣᱟ ᱚᱞᱪᱤᱠᱤ ᱫᱚ ᱟᱵᱚᱣᱟᱜ ᱨᱟᱭᱨᱤᱛ ᱟᱹᱨᱤᱪᱟᱹᱞᱤ ᱠᱚ ᱯᱟᱲᱦᱟᱜ ᱠᱟᱱᱟ, ᱦᱤᱱᱫᱤ ᱠᱚ ᱯᱟᱲᱦᱟᱜ ᱠᱟᱱᱟ, ᱚᱠᱟ ᱨᱮᱠᱚ ᱪᱮᱫ ᱮᱫᱟ? ᱠᱷᱟᱹᱞᱤ ᱫᱤᱠᱩᱣᱟᱜ ᱜᱮᱛᱚ ᱠᱚ ᱪᱮᱫ ᱮᱫᱟ, ᱪᱷᱟᱹᱛᱤᱠ ᱫᱤᱠᱩᱣᱟᱜ ᱜᱮᱠᱚ ᱪᱮᱫ ᱮᱫᱟ᱾ ᱟᱨ ᱤᱧ ᱦᱚᱸᱧ ᱯᱟᱲᱦᱟᱣ ᱟᱠᱟᱱ ᱜᱮᱭᱟ ᱦᱤᱱᱫᱤ, ᱢᱮᱱᱠᱷᱟᱱ ᱪᱮᱫ ᱠᱚ ᱪᱮᱫ ᱮᱫᱟ? ᱟᱵᱚ ᱟᱹᱨᱤᱪᱟᱹᱞᱤ ᱤᱫᱤ ᱠᱟᱛᱮ ᱫᱚ ᱵᱟᱠᱚ ᱞᱟᱹᱭᱟ ᱱᱚᱰᱮ ᱫᱚ᱾ ᱛᱚ ᱚᱱᱟ ᱞᱮᱠᱟᱜᱮ ᱫᱮᱵᱽᱱᱟᱜᱚᱨᱤ ᱨᱮᱭᱟᱜ ᱫᱚ ᱟᱠᱚᱣᱟᱜ ᱤᱭᱟᱹ ᱤᱫᱤ ᱠᱟᱛᱮ ᱠᱚ ᱞᱟᱹᱭᱟ, ᱟᱨ ᱟᱵᱚ ᱥᱟᱱᱛᱟᱲᱤ ᱫᱚ ᱞᱟᱠᱪᱟᱨ ᱥᱮ ᱟᱨ ᱮᱢᱟᱱ ᱮᱢᱟᱱ ᱠᱚ, ᱥᱮ ᱟᱵᱚ ᱯᱟᱹᱨᱤᱥ ᱠᱚᱵᱚ ᱴᱷᱤᱠᱟᱹᱭᱟ, ᱥᱮ ᱚᱠᱟᱨᱮ ᱪᱮᱫ ᱪᱤᱠᱟᱹ ᱞᱮᱱᱟ ᱵᱟᱝ ᱪᱤᱠᱟᱹ ᱞᱮᱱᱟ, ᱛᱚ ᱟᱵᱚ ᱚᱠᱟ ᱨᱮᱵᱚ ᱡᱟᱱᱟᱢ ᱞᱮᱱᱟ ᱵᱟᱵᱚ ᱡᱟᱱᱟᱢ ᱞᱮᱱᱟ, ᱱᱚᱣᱟ ᱠᱚᱦᱚᱸ ᱛᱟᱦᱮᱱ ᱠᱟᱱ ᱜᱮᱭᱟ᱾ ᱛᱚ ᱚᱱᱟᱛᱤᱧ ᱢᱮᱱ ᱛᱟᱵᱚᱱᱟ ᱟᱞᱚᱵᱚᱱ, ᱱᱚᱣᱟ ᱠᱚᱫᱚ ᱵᱟᱭ ᱴᱷᱤᱠᱚᱜ ᱠᱟᱱᱟ᱾ ᱪᱮᱫᱟᱜ ᱥᱮ ᱦᱮᱸ, ᱡᱩᱫᱤ ᱚᱞᱚᱜ ᱡᱟᱦᱟᱸᱭ ᱵᱟᱝ ᱥᱟᱱᱟᱭᱮᱫ ᱢᱮᱭᱟ, ᱢᱮᱱᱟ ᱠᱚ ᱚᱞᱚᱜ ᱡᱩᱫᱤ ᱵᱟᱝ ᱥᱟᱱᱟᱭᱮᱫ ᱢᱮᱭᱟ ᱢᱮᱱᱠᱷᱟᱱ ᱫᱚ ᱟᱞᱚᱢ ᱚᱞᱚᱜ ᱵᱷᱟᱹᱭ, ᱡᱚᱵᱚᱨᱡᱚᱥᱛᱤ ᱫᱚ ᱵᱟᱝ ᱠᱟᱱᱟ᱾ ᱛᱚ ᱚᱱᱟᱛᱤᱧ ᱢᱮᱱ ᱛᱟᱵᱚᱱᱟ ᱟᱞᱚᱵᱮᱱ ᱵᱤᱨᱳᱫᱟ, ᱟᱞᱚᱵᱚᱱ ᱵᱤᱨᱳᱫ ᱢᱟ᱾ ᱡᱟᱦᱟᱸᱭ ᱜᱮ ᱟᱯᱮ ᱫᱩᱢᱠᱟ ᱨᱮᱯᱮ ᱵᱤᱨᱳᱫᱮᱫ ᱠᱟᱱᱟ, ᱡᱟᱦᱟᱸᱭ ᱯᱮ ᱚᱞᱚᱜ, ᱡᱟᱦᱟᱸ ᱛᱤᱱᱟᱹᱜ ᱯᱮ ᱵᱤᱨᱳᱫᱮᱫ ᱠᱟᱱ, ᱱᱚᱣᱟ ᱫᱚ ᱵᱤᱨᱳᱫ ᱫᱚ ᱫᱚᱨᱠᱟᱨ ᱫᱚ ᱵᱟᱝ ᱠᱟᱱᱟ ᱟᱨ ᱟᱞᱚᱵᱚᱱ ᱵᱤᱨᱳᱫ ᱢᱟ᱾ ᱛᱚ ᱤᱧ ᱥᱮᱫ ᱠᱷᱚᱱ ᱱᱚᱣᱟ ᱜᱤᱧ ᱢᱮᱱ ᱛᱟᱵᱚᱱᱟ᱾ ᱟᱨ ᱡᱟᱦᱟᱸᱭ ᱵᱚ ᱠᱩᱥᱤᱭᱟᱜ ᱠᱟᱱᱟ ᱩᱱᱠᱩ ᱢᱟ ᱴᱷᱤᱠ, ᱵᱟᱵᱚ ᱠᱩᱥᱤᱭᱟᱜ ᱠᱟᱱ ᱠᱷᱟᱡ ᱫᱚ ᱢᱮᱱᱟ ᱠᱚ ᱡᱟᱦᱟᱸ ᱡᱤᱱᱤᱥ ᱟᱢ ᱡᱚᱡᱚᱢ ᱵᱟᱝ ᱥᱟᱱᱟ ᱚᱱᱟ ᱡᱤᱱᱤᱥ ᱫᱚ ᱟᱞᱚᱢ ᱵᱤᱨᱳᱫᱟ ᱥᱮ ᱦᱟᱱᱠᱟ ᱜᱮ ᱱᱚᱝᱠᱟ ᱜᱮ, ᱡᱟᱦᱟᱸᱭ ᱡᱚᱡᱚᱢ ᱥᱟᱱᱟ ᱠᱷᱟᱱ ᱡᱚᱢᱟᱭ, ᱟᱨ ᱡᱚᱢ ᱵᱟᱝ ᱥᱟᱱᱟ ᱫᱚ ᱟᱞᱚᱢ ᱡᱚᱢᱟ ᱵᱷᱟᱹᱭ᱾ ᱚᱞᱚᱜ ᱥᱟᱱᱟᱭ ᱠᱷᱟᱱ ᱚᱞᱚᱜ ᱢᱮ, ᱡᱟᱦᱟᱸᱭ ᱚᱞ ᱪᱤᱠᱤ ᱛᱮ ᱚᱞᱚᱜ ᱥᱟᱱᱟᱭᱮ ᱠᱷᱟᱱ, ᱢᱮᱱᱠᱷᱟᱱ ᱱᱚᱣᱟ ᱨᱮ ᱵᱤᱨᱳᱫ ᱫᱚ ᱫᱚᱨᱠᱟᱨ ᱫᱚ ᱵᱟᱝ ᱠᱟᱱᱟ᱾ ᱛᱚ ᱢᱟ ᱤᱱᱠᱟ ᱜᱮ ᱛᱮᱦᱮᱧᱟᱜ ᱵᱷᱤᱰᱤᱭᱳ ᱫᱚ ᱱᱚᱝᱠᱟ ᱜᱮ, ᱟᱨ ᱤᱧᱟᱹᱜ ᱦᱚᱸ ᱥᱟᱨᱫᱤ ᱵᱩᱠᱷᱟᱨ ᱠᱚ ᱟᱹᱰᱤ ᱜᱟᱱ ᱜᱮ ᱢᱮᱱᱟᱜᱼᱟ, ᱪᱮᱫᱟᱜ ᱥᱮ ᱢᱚᱱᱮ ᱦᱚᱸ ᱴᱷᱤᱠ ᱵᱟᱭ ᱵᱩᱡᱷᱟᱹᱜ ᱠᱟᱱᱟ᱾ ᱟᱨ ᱢᱮᱱᱟ ᱠᱚ ᱴᱷᱤᱠ ᱵᱟᱝ ᱵᱩᱡᱷᱟᱹᱜ ᱠᱟᱱ ᱛᱟᱦᱮᱸ ᱨᱮᱦᱚᱸ ᱮᱱᱦᱚᱸ ᱢᱤᱫᱴᱮᱡ ᱜᱟᱱ ᱱᱚᱣᱟ ᱢᱤᱫᱴᱮᱡ ᱫᱚ ᱠᱚᱱᱴᱮᱱᱴ ᱤᱧ ᱛᱮᱭᱟᱨ ᱠᱮᱫ ᱜᱮᱭᱟ᱾ ᱛᱚ ᱢᱟ ᱱᱚᱝᱠᱟ ᱜᱮ, ᱟᱨ ᱱᱮᱠᱥᱴ ᱵᱷᱤᱰᱤᱭᱳ ᱵᱚᱱ ᱧᱟᱯᱟᱢᱟ᱾ ᱡᱚᱛᱚ ᱠᱚ ᱡᱚᱦᱟᱨ᱾